ᱴᱷᱤᱠ ᱜᱮᱠᱚ ᱢᱮᱱ ᱠᱟᱜᱼᱟ ᱵᱚᱭᱦᱟ, 25 ᱠᱷᱚᱱ 30 ᱩᱢᱮᱨ ᱫᱚ ᱱᱚᱝᱠᱟᱱ ᱩᱢᱮᱨ ᱠᱟᱱᱟ, ᱡᱟᱦᱟᱸ ᱫᱚ ᱱᱚᱣᱟ ᱩᱢᱮᱨ ᱨᱮᱜᱮ ᱟᱢᱟᱜ ᱞᱟᱭᱤᱯᱷ ᱮᱢ ᱵᱮᱱᱟᱣ ᱫᱟᱲᱮᱭᱟᱛᱟᱢᱟ ᱟᱨ ᱱᱚᱣᱟ ᱩᱢᱮᱨ ᱨᱮᱜᱮ ᱟᱢᱟᱜ ᱞᱟᱭᱤᱯᱷ ᱦᱚᱸ ᱵᱟᱹᱲᱤᱡ ᱫᱟᱲᱮᱭᱟᱛᱟᱢᱟ᱾ ᱚᱱᱟᱛᱮ ᱵᱚᱭᱦᱟ, ᱥᱚᱢᱚᱭ ᱨᱮᱭᱟᱜ ᱢᱚᱦᱚᱛᱛᱚ ᱫᱚᱦᱚᱭ ᱢᱮ, ᱪᱮᱫᱟᱜ ᱥᱮ ᱮᱱᱛᱮᱫ ᱥᱚᱢᱚᱭ ᱫᱚ ᱚᱠᱚᱭ ᱦᱚᱸ ᱵᱟᱭ ᱛᱟᱺᱜᱤ ᱠᱚᱣᱟ᱾ ᱵᱟᱝ ᱫᱚ ᱤᱧᱮ ᱛᱟᱺᱜᱤᱧ, ᱵᱟᱝ ᱫᱚ ᱟᱢᱮ ᱛᱟᱺᱜᱤ ᱢᱮ, ᱵᱟᱝ ᱫᱚ ᱱᱚᱣᱟ ᱥᱚᱝᱥᱟᱨ ᱨᱮᱱ ᱢᱟᱱᱣᱟᱭ ᱛᱟᱺᱜᱤ ᱠᱚ᱾ ᱚᱱᱟᱛᱮ ᱵᱚᱭᱦᱟ, ᱥᱚᱢᱚᱭ ᱨᱮᱭᱟᱜ ᱢᱚᱦᱚᱛᱛᱚ ᱫᱚᱦᱚᱭ ᱢᱮ᱾ ᱢᱟ ᱥᱟᱱᱟᱢ ᱠᱚᱜᱮ ᱡᱚᱦᱟᱨ, ᱤᱧᱟᱹᱜ ᱧᱩᱛᱩᱢ ᱫᱚ ᱦᱩᱭᱩᱜ ᱠᱟᱱᱟ ᱫᱤᱞᱤᱯ ᱠᱩᱢᱟᱨ, ᱟᱯᱮ ᱠᱚᱣᱟᱜ ᱟᱹᱰᱤ ᱟᱹᱰᱤ ᱥᱟᱹᱜᱩᱱ ᱫᱟᱨᱟᱢ᱾ ᱵᱚᱭᱦᱟ, ᱚᱱᱠᱟ ᱜᱮ ᱢᱤᱫᱴᱮᱡ ᱨᱟᱡᱽᱡᱚ ᱛᱟᱦᱮᱸ ᱠᱟᱱᱟ, ᱚᱱᱟ ᱨᱟᱡᱽᱡᱚ ᱨᱮᱭᱟᱜ ᱢᱤᱫᱴᱮᱡ ᱱᱤᱭᱚᱢ ᱛᱟᱦᱮᱸ ᱠᱟᱱᱟ, 5 ᱵᱚᱪᱷᱚᱨ ᱞᱟᱹᱜᱤᱫ ᱨᱟᱡᱟ ᱡᱟᱦᱟᱸᱭ ᱜᱮᱠᱚ ᱪᱩᱱᱟᱹᱣᱮᱫ ᱠᱚ ᱛᱟᱦᱮᱱᱟ, ᱟᱨ ᱡᱟᱦᱟᱸᱭ ᱨᱟᱡᱟ ᱜᱮ 5 ᱵᱚᱪᱷᱚᱨ ᱨᱮ ᱠᱟᱹᱢᱤ ᱯᱩᱨᱟᱹᱣ ᱠᱮᱫᱟ, ᱩᱱᱤ ᱫᱚ ᱛᱟᱭᱚᱢ ᱛᱮᱫᱚ ᱱᱚᱝᱠᱟᱱ ᱵᱤᱨ ᱛᱮᱠᱚ ᱤᱫᱤ ᱦᱚᱴᱚ ᱠᱟᱭᱟ, ᱡᱟᱦᱟᱸ ᱫᱚ ᱚᱸᱰᱮ ᱫᱚ ᱡᱤᱣᱮᱫ ᱫᱚ ᱵᱟᱭ ᱛᱟᱦᱮᱸ ᱫᱟᱲᱮᱭᱟᱜᱼᱟ, ᱪᱮᱫᱟᱜ ᱥᱮ ᱮᱱᱛᱮ ᱚᱱᱟ ᱵᱤᱨ ᱨᱮᱫᱚ ᱞᱟᱹᱴᱩ ᱞᱟᱹᱴᱩ ᱡᱟᱱᱣᱟᱨ ᱠᱚ ᱛᱟᱦᱮᱸ ᱠᱟᱱᱟ᱾ ᱟᱫᱚ ᱵᱚᱭᱦᱟ, ᱡᱟᱦᱟᱸᱭ ᱜᱮ ᱨᱟᱡᱟ ᱠᱚ ᱪᱩᱱᱟᱹᱣᱮᱫ ᱠᱚ ᱛᱟᱦᱮᱱᱟ ᱵᱟᱝ, 2-3 ᱥᱟᱞ ᱫᱚ ᱮᱠᱟᱞ ᱠᱷᱩᱥᱤ ᱟᱨ ᱨᱟᱹᱥᱠᱟᱹ ᱠᱚ ᱛᱟᱦᱮᱱ ᱠᱟᱱ ᱛᱟᱦᱮᱱᱟ ᱟᱨ ᱯᱩᱨᱟᱹ ᱠᱚ ᱮᱥ ᱡᱚᱝᱟᱜ ᱠᱟᱱ ᱛᱟᱦᱮᱱᱟ᱾ ᱟᱨ 2-3 ᱥᱟᱞ ᱵᱟᱫ ᱫᱚ ᱵᱚᱭᱦᱟ, ᱵᱟᱹᱭ ᱵᱟᱹᱭ ᱛᱮ ᱪᱤᱱᱛᱟᱹ ᱞᱟᱜᱟᱣ ᱠᱚ ᱠᱟᱱ ᱛᱟᱦᱮᱱᱟ, ᱪᱮᱫᱟᱜ ᱥᱮ ᱮᱱᱛᱮ 5 ᱥᱟᱞ ᱵᱟᱫ ᱫᱚ ᱟᱹᱰᱤ ᱢᱟᱨᱟᱝ ᱵᱤᱨ ᱛᱮᱠᱚ ᱤᱫᱤ ᱦᱚᱴᱚ ᱠᱟᱠᱚ ᱠᱟᱱ ᱛᱟᱦᱮᱱᱟ ᱟᱨ ᱚᱱᱟ ᱵᱤᱨ ᱨᱮᱫᱚ ᱞᱟᱹᱴᱩ ᱞᱟᱹᱴᱩ ᱡᱟᱱᱣᱟᱨ ᱠᱚ ᱛᱟᱦᱮᱱ ᱠᱟᱱ ᱛᱟᱦᱮᱱᱟ, ᱢᱟᱱᱮ ᱡᱤᱣᱮᱫ ᱫᱚ ᱵᱟᱠᱚ ᱛᱟᱦᱮᱱ ᱠᱟᱱ ᱛᱟᱦᱮᱱᱟ ᱦᱚᱲ ᱫᱚ ᱚᱱᱟ ᱵᱤᱨ ᱨᱮᱫᱚ᱾ ᱟᱫᱚ ᱵᱚᱭᱦᱟ, ᱢᱤᱫ ᱫᱚᱢ ᱚᱱᱠᱟ ᱜᱮ ᱢᱤᱫᱴᱮᱡ ᱦᱚᱲ ᱨᱟᱡᱟ ᱠᱚ ᱵᱮᱱᱟᱣ ᱠᱮᱫᱮᱭᱟ᱾ ᱟᱫᱚ ᱵᱚᱭᱦᱟ, ᱩᱱᱤ ᱦᱚᱲ ᱫᱚ ᱟᱹᱰᱤ ᱵᱩᱫᱽᱫᱷᱤᱢᱟᱱᱤ ᱛᱟᱦᱮᱸ ᱠᱟᱱᱟ᱾ ᱟᱫᱚ ᱵᱚᱭᱦᱟ, ᱨᱟᱡᱟ ᱠᱚ ᱵᱮᱱᱟᱣ ᱠᱮᱫᱮ ᱠᱷᱟᱡ, ᱩᱱᱤ ᱨᱟᱡᱟ ᱫᱚ ᱵᱟᱨᱦᱮ ᱵᱟᱨᱦᱮ ᱛᱮ ᱚᱱᱟ ᱵᱤᱨ ᱨᱮᱭᱟᱜ ᱯᱟᱛᱟᱭ ᱦᱟᱛᱟᱣ ᱠᱮᱫᱟ ᱡᱮ ᱛᱤᱱᱟᱹᱜ ᱞᱟᱹᱴᱩ ᱞᱟᱹᱴᱩ ᱡᱟᱱᱣᱟᱨ ᱢᱮᱱᱟᱜ ᱠᱚᱣᱟ᱾ ᱟᱫᱚ ᱵᱚᱭᱦᱟ, ᱥᱟᱹᱨᱤ ᱜᱮᱭ ᱵᱩᱡᱽ ᱠᱮᱫᱟ ᱚᱱᱟ ᱵᱤᱨ ᱨᱮᱫᱚ ᱟᱹᱰᱤ ᱞᱟᱹᱴᱩ ᱞᱟᱹᱴᱩ ᱡᱟᱱᱣᱟᱨ ᱢᱮᱱᱟᱜ ᱠᱚᱣᱟ᱾ ᱛᱚᱵᱮ ᱵᱚᱭᱦᱟ, ᱩᱱᱤ ᱨᱟᱡᱟ ᱫᱚ ᱚᱱᱟ ᱵᱤᱨ ᱛᱮ ᱢᱤᱫ ᱫᱤᱱᱮ ᱪᱟᱞᱟᱣ ᱮᱱᱟ ᱟᱨ ᱪᱟᱞᱟᱣ ᱠᱟᱛᱮ ᱮ ᱧᱮᱞ ᱠᱮᱫᱟ ᱥᱟᱹᱨᱤ ᱜᱮ ᱚᱱᱟ ᱵᱤᱨ ᱨᱮᱫᱚ ᱮᱠᱮᱱ ᱜᱚᱡ ᱦᱚᱲᱟᱜ ᱡᱟᱝ ᱜᱮᱭ ᱧᱟᱢ ᱠᱮᱫᱟ᱾ ᱪᱮᱫᱟᱜ ᱥᱮ ᱮᱱᱛᱮ ᱟᱭᱢᱟ ᱨᱟᱡᱟ ᱚᱱᱟ ᱵᱤᱨ ᱛᱮᱠᱚ ᱤᱫᱤ ᱦᱚᱴᱚ ᱟᱠᱟᱫ ᱠᱚ ᱛᱟᱦᱮᱱᱟ᱾ ᱟᱫᱚ ᱵᱚᱭᱦᱟ, ᱩᱱᱤ ᱨᱟᱡᱟᱭ ᱜᱚᱴᱟ ᱠᱮᱫᱟ ᱡᱮ ᱱᱚᱣᱟ ᱵᱤᱨ ᱫᱚ ᱵᱟᱹᱭ ᱵᱟᱹᱭ ᱛᱤᱧ ᱥᱟᱯᱷᱟ ᱦᱚᱪᱚᱭᱟ᱾ ᱛᱚᱵᱮ ᱵᱚᱭᱦᱟ, ᱩᱱᱤ ᱨᱟᱡᱟ ᱫᱚ ᱢᱤᱫ ᱫᱤᱱ ᱵᱟᱨᱦᱮ ᱠᱷᱚᱡ ᱟᱭᱢᱟ ᱥᱮᱱᱤᱠ ᱮ ᱢᱟᱸᱜᱟᱣ ᱠᱮᱫ ᱠᱚᱣᱟ ᱟᱨ ᱢᱟᱸᱜᱟᱣ ᱠᱟᱛᱮ ᱚᱱᱟ ᱵᱤᱨ ᱛᱮ ᱤᱫᱤ ᱠᱮᱫ ᱠᱚᱣᱟ᱾ ᱟᱨ ᱚᱱᱟ ᱵᱤᱨ ᱨᱮ ᱛᱤᱱᱟᱹᱜ ᱞᱟᱹᱴᱩ ᱞᱟᱹᱴᱩ ᱡᱟᱱᱣᱟᱨ ᱠᱚ ᱛᱟᱦᱮᱸ ᱠᱟᱱᱟ ᱵᱟᱝ, ᱥᱟᱱᱟᱢ ᱡᱟᱱᱣᱟᱨ ᱮ ᱥᱟᱵ ᱪᱟᱵᱟ ᱦᱚᱪᱚ ᱠᱮᱫ ᱠᱚᱣᱟ ᱟᱨ ᱮᱴᱟᱜ ᱵᱤᱨ ᱛᱮ ᱤᱫᱤ ᱦᱚᱴᱚ ᱠᱟᱜ ᱠᱚᱣᱟ᱾ ᱟᱨ ᱚᱱᱟ ᱵᱤᱨ ᱫᱚ ᱵᱟᱹᱭ ᱵᱟᱹᱭ ᱛᱮ ᱢᱟᱜ ᱥᱟᱯᱷᱟ ᱦᱚᱪᱚ ᱠᱮᱫ ᱠᱚᱣᱟ᱾ ᱟᱨ ᱨᱮᱸᱜᱮᱡ ᱱᱟᱪᱟᱨ ᱛᱤᱱᱟᱹᱜ ᱦᱚᱲ ᱠᱚ ᱛᱟᱦᱮᱸ ᱠᱟᱱᱟ ᱵᱚᱭᱦᱟ, ᱚᱱᱟ ᱵᱤᱨ ᱨᱮ ᱚᱲᱟᱜ ᱮ ᱵᱮᱱᱟᱣᱟᱫ ᱠᱚᱣᱟ ᱟᱨ ᱟᱡ ᱞᱟᱹᱜᱤᱫ ᱦᱚᱸ ᱢᱤᱫᱴᱮᱡ ᱚᱲᱟᱜ ᱮ ᱵᱮᱱᱟᱣ ᱠᱮᱫᱟ᱾ ᱢᱟᱱᱮ 2-3 ᱥᱟᱞ ᱫᱚ ᱩᱱᱤ ᱨᱟᱡᱟᱣᱟᱜ ᱥᱚᱢᱚᱭ ᱚᱱᱟ ᱠᱚ ᱠᱟᱹᱢᱤ ᱨᱮᱜᱮ ᱵᱤᱛᱟᱹᱣᱮᱱ ᱛᱟᱭᱟ᱾ ᱟᱫᱚ ᱵᱚᱭᱦᱟ, ᱡᱚᱠᱷᱚᱱ 5 ᱥᱟᱞ ᱠᱩᱞᱟᱹᱣᱮᱱ ᱛᱟᱭᱟ, ᱟᱫᱚ ᱵᱚᱭᱦᱟ, 5 ᱥᱟᱞ ᱠᱩᱞᱟᱹᱣᱮᱱ ᱛᱟᱭ ᱠᱷᱟᱡ ᱩᱱᱤ ᱨᱟᱡᱟ ᱫᱚ ᱛᱟᱭᱚᱢ ᱛᱮ ᱚᱱᱟ ᱵᱤᱨ ᱛᱮᱜᱮ ᱠᱚ ᱤᱫᱤ ᱦᱚᱴᱚ ᱠᱟᱫᱮᱭᱟ᱾ ᱟᱫᱚ ᱵᱚᱭᱦᱟ, ᱩᱱᱤ ᱨᱟᱡᱟ ᱫᱚ ᱚᱱᱟ ᱵᱤᱨ ᱨᱮᱦᱚᱸ ᱨᱟᱡᱟ ᱞᱮᱠᱟ ᱜᱮᱭ ᱛᱟᱦᱮᱸᱭᱮᱱᱟ᱾ ᱟᱫᱚ ᱵᱚᱭᱦᱟ, ᱱᱚᱣᱟ ᱠᱟᱹᱦᱱᱤ ᱠᱷᱚᱡ ᱟᱵᱚ ᱪᱮᱫ ᱥᱤᱠᱷᱟᱹᱣᱱᱟ ᱵᱚᱱ ᱧᱟᱢ ᱮᱫᱟ? ᱵᱚᱭᱦᱟ, ᱱᱚᱣᱟ ᱠᱟᱹᱦᱱᱤ ᱠᱷᱚᱡ ᱫᱚ ᱱᱚᱣᱟ ᱥᱤᱠᱷᱟᱹᱣᱱᱟ ᱜᱮᱵᱚᱱ ᱧᱟᱢ ᱮᱫᱟ ᱡᱮ 25 ᱠᱷᱚᱡ 30 ᱩᱢᱮᱨ ᱫᱚ ᱵᱚᱭᱦᱟ ᱱᱚᱝᱠᱟᱱ ᱫᱟᱢᱟᱱᱟᱜ ᱥᱚᱢᱚᱭ ᱠᱟᱱ ᱛᱟᱵᱚᱱᱟ ᱡᱮ ᱱᱚᱣᱟ ᱥᱚᱢᱚᱭ ᱨᱮᱜᱮ ᱟᱵᱚᱣᱟᱜ ᱞᱟᱭᱤᱯᱷ ᱵᱚᱱ ᱵᱮᱱᱟᱣ ᱫᱟᱲᱮᱭᱟᱛᱟᱵᱚᱱᱟ ᱟᱨ ᱱᱚᱣᱟ ᱥᱚᱢᱚᱭ ᱨᱮᱜᱮ ᱟᱵᱚᱣᱟᱜ ᱞᱟᱭᱤᱯᱷ ᱦᱚᱸ ᱵᱟᱹᱲᱤᱡ ᱫᱟᱲᱮᱭᱟᱛᱟᱵᱚᱱᱟ᱾ ᱚᱱᱟᱛᱮ ᱵᱚᱭᱦᱟ, ᱥᱚᱢᱚᱭ ᱨᱮᱭᱟᱜ ᱢᱚᱦᱚᱛᱛᱚ ᱵᱚᱱ ᱫᱚᱦᱚᱭᱟ᱾ ᱵᱚᱭᱦᱟ, ᱡᱩᱫᱤ ᱱᱤᱛ ᱟᱢ ᱥᱚᱢᱚᱭᱮᱢ ᱵᱮᱨᱵᱟᱫ ᱜᱤᱰᱤ ᱠᱟᱜᱼᱟ, ᱛᱚᱵᱮ ᱠᱷᱟᱱ ᱦᱤᱡᱩᱜ ᱠᱟᱱ ᱫᱤᱱ ᱟᱢ ᱥᱟᱞᱟᱜ ᱜᱮ ᱫᱩᱠ ᱟᱨ ᱛᱟᱠᱞᱤᱯ ᱦᱩᱭᱩᱜᱼᱟ᱾ ᱚᱱᱟᱛᱮ ᱵᱚᱭᱦᱟ, ᱤᱧ ᱫᱚ ᱱᱤᱱᱟᱹᱜ ᱜᱤᱧ ᱢᱮᱱᱟ, ᱥᱚᱢᱚᱭ ᱢᱮᱱᱟᱜ ᱨᱮ, ᱫᱟᱲᱮ ᱢᱮᱱᱟᱢ ᱨᱮ ᱵᱚᱭᱦᱟ, ᱠᱩᱨᱩᱢᱩᱴᱩ ᱠᱟᱛᱮ ᱠᱟᱹᱢᱤ ᱢᱮ, ᱢᱚᱱᱮ ᱞᱟᱜᱟᱣ ᱠᱟᱛᱮ ᱠᱟᱹᱢᱤ ᱢᱮ᱾ ᱵᱚᱭᱦᱟ, ᱡᱩᱫᱤ ᱠᱩᱨᱩᱢᱩᱴᱩ ᱠᱟᱛᱮ ᱠᱟᱛᱮᱢ ᱠᱟᱹᱢᱤ ᱞᱮᱠᱷᱟᱡ ᱢᱤᱫ ᱫᱤᱱ ᱵᱟᱝ ᱢᱤᱫ ᱫᱤᱱ ᱟᱢᱟᱜ ᱠᱩᱠᱢᱩ ᱦᱚᱸ ᱥᱟᱹᱨᱤᱜ ᱛᱟᱢᱟ᱾ ᱟᱥᱚᱜ ᱟᱹᱧ ᱵᱚᱭᱦᱟ ᱱᱚᱣᱟ ᱵᱷᱤᱰᱤᱭᱳᱢ ᱠᱩᱥᱤᱭᱟᱜᱼᱟ, ᱛᱚᱵᱮ ᱠᱷᱟᱱ ᱞᱟᱭᱤᱠ ᱟᱨ ᱥᱮᱭᱟᱨ ᱫᱚ ᱟᱞᱚᱢ ᱦᱤᱲᱤᱧᱟ᱾ ᱪᱮᱱᱮᱞ ᱨᱮ ᱡᱩᱫᱤᱢ ᱱᱟᱣᱟ ᱜᱮᱭᱟ ᱛᱚᱵᱮ ᱠᱷᱟᱱ ᱥᱟᱵᱥᱠᱨᱟᱭᱤᱵ ᱠᱟᱛᱮ ᱵᱮᱞ ᱟᱭᱠᱚᱱ ᱚᱛᱟ ᱫᱚ ᱟᱞᱚᱢ ᱦᱤᱲᱤᱧᱟ᱾ ᱢᱟ ᱮᱱᱠᱷᱟᱱ ᱢᱩᱪᱟᱹᱫ ᱨᱮ ᱱᱤᱭᱟᱹ ᱜᱤᱧ ᱢᱮᱱᱟ ᱡᱮ ᱠᱟᱹᱢᱤ ᱦᱚᱴᱚ ᱠᱟᱜ ᱢᱮ ᱵᱚᱭᱦᱟ ᱚᱱᱠᱟᱱᱟᱜ ᱡᱮ ᱫᱩᱱᱤᱭᱟᱹ ᱠᱟᱹᱢᱤ ᱥᱟᱱᱟᱭ ᱟᱢ ᱞᱮᱠᱟᱱᱟᱜ᱾